ᱵᱷᱤᱰᱤᱭᱳ ᱨᱮᱱᱟᱜ ᱛᱷᱟᱢᱵᱱᱮᱞ ᱧᱮᱞ ᱠᱟᱛᱮ ᱜᱮ ᱡᱚᱛᱚ ᱦᱚᱲ ᱵᱚᱱ ᱵᱩᱡᱽ ᱫᱟᱲᱮᱭᱟᱜ ᱠᱟᱱᱟ, ᱱᱚᱣᱟ ᱫᱚ ᱦᱩᱭᱩᱜ ᱠᱟᱱᱟ ᱡᱟᱢᱛᱟᱲᱟ ᱱᱟᱨᱟᱭᱚᱱᱯᱩᱨ ᱨᱮ ᱢᱤᱫ ᱜᱷᱚᱴᱚᱱᱟ ᱨᱮᱱᱟᱜ ᱵᱤᱨᱳᱫᱷ ᱛᱮ, ᱡᱟᱦᱟᱸᱭ ᱫᱚ ᱯᱩᱞᱤᱥ ᱯᱨᱚᱥᱟᱥᱚᱱ ᱮᱠᱥᱮᱱ ᱵᱟᱝ ᱠᱚ ᱦᱟᱛᱟᱣ ᱠᱷᱟᱹᱛᱤᱨ ᱛᱮ ᱡᱤᱭᱳ ᱵᱟᱹᱱᱤᱛᱟ ᱱᱚᱣᱟ ᱠᱚ ᱨᱳᱰ ᱠᱚ ᱡᱮᱢ ᱟᱠᱟᱫᱟ᱾ ᱛᱚᱵᱮ ᱵᱟᱲᱟᱭᱟᱵᱚᱱ ᱱᱚᱣᱟ ᱨᱮᱱᱟᱜ ᱠᱟᱛᱷᱟ᱾ ᱡᱚᱦᱟᱨ ᱜᱟᱛᱮ ᱠᱚ, ᱵᱤ ᱪᱟᱯᱲᱟ ᱥᱟᱨᱟ ᱵᱞᱚᱜ ᱫᱚ ᱵᱤ ᱡᱚᱛᱚ ᱦᱚᱲ ᱥᱟᱹᱜᱩᱱ ᱫᱟᱨᱟᱢ ᱦᱩᱭᱩᱜᱼᱟ᱾ ᱟᱨ ᱡᱟᱦᱟᱸᱭ ᱠᱚ ᱱᱚᱣᱟ ᱪᱮᱱᱮᱞ ᱥᱟᱶᱛᱮ ᱡᱚᱯᱲᱟᱣ ᱢᱮᱱᱟᱜ ᱵᱚᱱᱟ, ᱩᱱᱠᱩ ᱥᱟᱭ ᱥᱟᱭ ᱥᱟᱨᱦᱟᱣ ᱪᱟᱞ ᱟᱯᱮ ᱠᱟᱱᱟ᱾ ᱟᱨ ᱡᱟᱦᱟᱸᱭ ᱠᱚ ᱱᱤᱛ ᱦᱚᱸ ᱵᱟᱵᱚᱱ ᱡᱚᱯᱲᱟᱣ ᱠᱟᱱᱟ, ᱩᱱᱠᱩ ᱴᱷᱮᱱ ᱟᱨᱫᱟᱥ ᱱᱟᱜ ᱞᱟᱛᱟᱨ ᱨᱮ ᱥᱟᱵᱥᱠᱨᱟᱭᱤᱵ ᱵᱟᱴᱚᱱ ᱢᱮᱱᱟᱜᱼᱟ, ᱚᱱᱟ ᱥᱟᱵᱥᱠᱨᱟᱭᱤᱵ ᱵᱟᱴᱚᱱ ᱚᱛᱟ ᱠᱟᱛᱮ ᱱᱚᱣᱟ ᱪᱮᱱᱮᱞ ᱥᱟᱶᱛᱮ ᱡᱚᱯᱲᱟᱣ ᱛᱟᱵᱚᱱ ᱯᱮ᱾ ᱡᱟᱢᱛᱟᱲᱟ ᱱᱟᱨᱟᱭᱚᱱᱯᱩᱨ ᱨᱮ ᱢᱤᱫ ᱟᱹᱫᱤᱵᱟᱹᱥᱤ ᱥᱟᱱᱛᱟᱲ ᱠᱚ ᱯᱷᱟᱹᱥᱤ ᱜᱚᱡ ᱠᱟᱛᱮ ᱠᱚ ᱟᱠᱟ ᱠᱮᱫᱮᱭᱟ ᱫᱟᱨᱮ ᱨᱮ, ᱚᱱᱟ ᱦᱚᱸ ᱫᱩᱨᱜᱟ ᱢᱚᱱᱫᱤᱨ ᱥᱟᱢᱟᱝ ᱨᱮ᱾ ᱱᱚᱣᱟ ᱫᱚ ᱟᱹᱫᱤᱵᱟᱹᱥᱤ ᱠᱚᱣᱟᱜ ᱟᱹᱰᱤ ᱫᱩᱠ ᱨᱮᱱᱟᱜ ᱠᱷᱚᱵᱚᱨ ᱠᱟᱱ ᱜᱮᱭᱟ, ᱡᱟᱦᱟᱸ ᱫᱚ ᱯᱟᱨᱚᱢᱮᱱ ᱠᱚᱭᱮᱠ ᱫᱤᱱ ᱞᱟᱦᱟ ᱨᱮᱜᱮ, ᱡᱟᱦᱟᱸ ᱫᱚ ᱥᱟᱜᱟᱫ ᱪᱷᱟᱛᱟ ᱧᱩᱛᱩᱢᱟᱱ ᱥᱩᱨ ᱨᱮ ᱢᱤᱫ ᱛᱤᱨᱞᱟᱹ ᱪᱮᱛᱟᱱ ᱱᱟᱦᱟᱪᱟᱨ ᱠᱟᱛᱮ ᱫᱟᱨᱮ ᱨᱮ ᱰᱤᱯᱨᱮᱥᱚᱱ ᱠᱟᱛᱮ ᱩᱱᱤ ᱫᱚᱠᱚ ᱟᱠᱟ ᱞᱮᱫᱮᱭᱟ᱾ ᱚᱱᱟ ᱞᱟᱦᱟ ᱦᱚᱸ ᱟᱱᱚᱱᱫᱞᱟᱞ ᱥᱚᱨᱮᱱ ᱪᱟᱨᱟ ᱵᱮᱱᱟᱣ ᱠᱟᱛᱮ ᱫᱟᱞ ᱜᱚᱡ ᱞᱮᱫᱮᱭᱟ ᱠᱚ᱾ ᱟᱨ ᱯᱟᱨᱚᱢᱮᱱ ᱠᱚᱭᱮᱠ ᱫᱤᱱ ᱞᱟᱦᱟ ᱨᱮᱜᱮ ᱢᱟᱦᱫᱮᱨ ᱦᱤᱞᱳᱜ ᱜᱮ ᱡᱟᱢᱛᱟᱲᱟ ᱨᱮ ᱱᱟᱨᱟᱭᱚᱱᱯᱩᱨ ᱨᱮ ᱯᱟᱹᱥᱤ ᱜᱚᱡ ᱠᱟᱛᱮ ᱠᱚ ᱟᱠᱟ ᱠᱮᱫᱮᱭᱟ ᱫᱩᱨᱜᱟ ᱢᱚᱱᱫᱤᱨ ᱥᱟᱦᱟᱨᱮ, ᱡᱟᱦᱟᱸᱭ ᱫᱚ ᱠᱷᱚᱵᱚᱨ ᱛᱟᱞᱟᱛᱮ ᱵᱟᱰᱟᱭᱚᱜ ᱠᱟᱱᱟ ᱩᱱᱤ ᱫᱚ ᱠᱷᱚᱭᱨᱟᱰᱤ ᱨᱮᱱ ᱠᱟᱱᱟᱭ᱾ ᱫᱩᱨᱜᱟ ᱢᱚᱱᱫᱤᱨ ᱥᱟᱦᱟᱨ ᱨᱮᱠᱚ ᱡᱟᱦᱟᱸ ᱠᱚ ᱟᱠᱟᱣ ᱠᱟᱫᱮ ᱛᱟᱦᱮᱸᱱ, ᱱᱚᱣᱟ ᱨᱮᱱᱟᱜ ᱜᱷᱚᱴᱚᱱᱟ ᱯᱩᱨᱟᱹᱧ ᱵᱟᱰᱟᱭ ᱦᱚᱪᱚ ᱵᱚᱱᱟ᱾ ᱛᱟᱦᱮᱱ ᱛᱟᱵᱚᱱ ᱯᱩᱨᱟᱹ ᱵᱷᱤᱰᱤᱭᱳ ᱧᱮᱞ ᱛᱟᱵᱚᱱ ᱯᱮ᱾ ᱜᱷᱚᱴᱚᱱᱟ ᱫᱚ ᱱᱚᱝᱠᱟᱭᱮᱱᱟ, ᱥᱤᱸᱜᱟᱹᱲ ᱵᱮᱲᱟ 4-5 ᱵᱟᱡᱮ, ᱡᱟᱦᱟᱸ ᱫᱚ ᱩᱱᱤ ᱫᱚ ᱵᱟᱡᱟᱨ ᱛᱮ, ᱱᱟᱨᱟᱭᱚᱱᱯᱩᱨ ᱥᱮᱫ ᱵᱟᱡᱟᱨ ᱛᱮ ᱪᱟᱞᱟᱣ ᱞᱮᱱᱟ ᱢᱚᱴᱚᱨ ᱥᱟᱭᱠᱮᱞ ᱛᱮ᱾ ᱩᱱ ᱚᱠᱛᱮ ᱨᱩᱣᱟᱹᱲᱚᱜ ᱥᱚᱢᱚᱭ, ᱨᱩᱣᱟᱹᱲᱚᱜ ᱚᱠᱛᱮ ᱜᱮ ᱢᱤᱫᱴᱮᱱ ᱪᱷᱟᱹᱛᱤᱠ ᱥᱟᱶᱛᱮ ᱟᱭᱟᱜ ᱡᱟᱦᱟᱸ ᱠᱟᱹᱴᱤᱡ ᱮ ᱛᱟᱹᱠᱤᱡ ᱧᱚᱜ ᱠᱮᱫᱮᱭᱟ᱾ ᱛᱟᱹᱠᱤᱡ ᱠᱮᱫᱮ ᱠᱷᱟᱡ ᱟᱭᱟᱜ ᱟᱹᱨᱥᱤ ᱦᱚᱸ ᱨᱟᱹᱯᱩᱫ ᱮᱱ ᱛᱟᱭᱟ, ᱥᱚᱸᱜᱮ ᱰᱤᱠᱤ ᱦᱚᱸ ᱱᱟᱥᱮ ᱪᱷᱟᱰᱟᱣ ᱠᱟᱱ ᱛᱟᱭᱟ᱾ ᱪᱷᱟᱰᱟᱣ ᱥᱟᱶ ᱛᱮᱜᱮ ᱩᱱᱤ ᱪᱷᱟᱹᱛᱤᱠ ᱥᱟᱶᱛᱮ ᱨᱟᱯᱷᱟᱨᱟᱯᱷᱤ ᱦᱩᱭᱱᱟ᱾ ᱤᱱᱟᱹ ᱛᱟᱭᱚᱢ ᱩᱱᱤ ᱪᱷᱟᱹᱛᱤᱠ ᱨᱮᱱ ᱡᱟᱦᱟᱸᱭ ᱟᱡᱨᱮᱱ ᱥᱩᱨ ᱨᱮ ᱟᱭᱢᱟ ᱪᱷᱟᱹᱛᱤᱠ ᱠᱚ ᱛᱟᱦᱮᱸ ᱠᱟᱱᱟ, ᱩᱱᱠᱩ ᱥᱟᱶᱛᱮ ᱟᱭᱢᱟ ᱠᱟᱛᱷᱟ ᱠᱟᱴᱟᱠᱟᱴᱤ ᱦᱩᱭᱱᱟ᱾ ᱤᱱᱟᱹ ᱛᱟᱭᱚᱢ ᱚᱸᱰᱮ ᱠᱚ ᱟᱴᱠᱟᱣ ᱠᱮᱫᱮᱭᱟ, ᱢᱚᱴᱚᱨ ᱥᱟᱭᱠᱮᱞ ᱠᱚ ᱨᱮᱡ ᱠᱮᱫᱮᱭᱟ᱾ ᱤᱱᱟᱹ ᱯᱚᱨ ᱠᱷᱟᱱ ᱜᱮ ᱡᱟᱦᱟᱸᱭ ᱥᱟᱱᱛᱟᱲ ᱛᱟᱹᱯᱤᱧ ᱞᱮᱫᱮᱭᱟ, ᱛᱟᱹᱠᱤᱡ ᱞᱮᱫᱮᱭᱟ, ᱩᱱᱤ ᱟᱡ ᱵᱟᱵᱟᱭ ᱦᱚᱦᱚ ᱟᱫᱮᱭᱟ ᱯᱷᱳᱱ ᱠᱟᱛᱮ, ᱢᱮᱛᱟ ᱫᱮ, "ᱱᱚᱰᱮ ᱮᱠᱥᱤᱰᱮᱱᱴ ᱦᱩᱭ ᱠᱟᱱᱟ, ᱞᱚᱜᱚᱱ ᱦᱤᱡᱩᱜ ᱢᱮ᱾" ᱟᱫᱚ ᱟᱡ ᱵᱟᱵᱟ ᱦᱤᱡᱩᱜ ᱛᱮᱜᱮ ᱥᱤᱸᱜᱟᱹᱲ ᱦᱩᱭᱮᱱᱟ᱾ ᱟᱨ ᱩᱱᱤ ᱠᱚᱲᱟ ᱫᱚ ᱚᱱᱟ ᱛᱟᱞᱟ ᱨᱮᱜᱮ ᱩᱱᱤ ᱫᱚ ᱡᱟᱦᱟᱸ ᱥᱮᱫ ᱨᱮᱠᱚ ᱩᱠᱩ ᱠᱮᱫᱮᱭᱟ, ᱟᱫᱚ ᱟᱡ ᱵᱟᱵᱟᱭ ᱦᱮᱡ ᱮᱱ ᱠᱷᱟᱡ, ᱦᱮᱡ ᱛᱟᱭᱚᱢ ᱢᱮᱛᱟᱭᱮᱫ ᱠᱚᱣᱟᱭ ᱡᱮ ᱱᱚᱰᱮ ᱵᱟᱝᱢᱟ ᱤᱧ ᱨᱮᱱ ᱠᱚᱲᱟᱭ ᱮᱠᱥᱤᱰᱮᱱᱴ ᱟᱠᱟᱫ ᱠᱚ ᱥᱮ ᱛᱟᱹᱠᱤᱡ ᱟᱠᱟᱫ ᱠᱚ, ᱟᱫᱚ ᱤᱧ ᱨᱮᱱ ᱠᱚᱲᱟ ᱫᱚᱭ ᱚᱠᱟᱭᱮᱱᱟ? ᱟᱫᱚ ᱩᱱᱠᱩ ᱫᱚ, ᱩᱱᱠᱩ ᱪᱷᱟᱹᱛᱤᱠ ᱫᱚ ᱟᱡ ᱨᱮᱱ ᱠᱚᱲᱟ ᱥᱟᱱᱛᱟᱲ ᱟᱹᱫᱤᱵᱟᱹᱥᱤ ᱠᱚᱲᱟ ᱩᱱᱤ ᱠᱚ ᱩᱠᱩ ᱠᱮᱫᱮᱭᱟ᱾ ᱩᱠᱩ ᱠᱮᱫᱮ ᱠᱷᱟᱱ ᱠᱚ ᱵᱟᱝ ᱠᱚ ᱞᱟᱹᱭ ᱠᱟᱱᱟ, ᱵᱟᱝᱢᱟ ᱵᱚᱞᱮ ᱱᱩᱭ ᱫᱚ ᱢᱚᱴᱚᱨ ᱥᱟᱭᱠᱮᱞ ᱵᱟᱹᱜᱤ ᱠᱟᱛᱮ ᱱᱩᱭ ᱫᱚᱭ ᱫᱟᱹᱲ ᱟᱠᱟᱫᱟ᱾ ᱟᱫᱚ ᱚᱸᱰᱮ ᱠᱚ ᱜᱟᱞᱢᱟᱨᱟᱣ ᱠᱮᱫᱟ ᱡᱮ ᱱᱚᱣᱟ ᱨᱮᱱᱟᱜ ᱡᱟᱦᱟᱸ ᱠᱷᱚᱨᱪᱟ ᱦᱩᱭ ᱠᱟᱱᱟ ᱥᱮ ᱡᱟᱦᱟᱸᱭ ᱛᱟᱹᱠᱤᱡ ᱟᱠᱟᱫᱮᱭᱟ ᱚᱱᱟ ᱨᱮᱱᱟᱜ ᱠᱷᱚᱨᱪᱟᱧ ᱮᱢᱚᱜᱼᱟ, ᱡᱮ ᱜᱟᱯᱟ ᱵᱚᱱ ᱜᱟᱞᱢᱟᱨᱟᱣᱟ, ᱚᱱᱠᱟ ᱠᱚ ᱞᱟᱹᱭ ᱠᱟᱛᱮ ᱞᱟᱹᱭ ᱟᱠᱟᱫᱮᱭᱟ ᱠᱚ᱾ ᱩᱱᱤ ᱥᱟᱱᱛᱟᱲ ᱟᱹᱫᱤᱵᱟᱹᱥᱤ ᱠᱚᱲᱟ ᱨᱮᱱ ᱟᱡ ᱵᱟᱵᱟ ᱠᱚ ᱢᱮᱛᱟ ᱫᱮᱭᱟ᱾ ᱢᱮᱱᱠᱷᱟᱱ ᱩᱱᱤ ᱡᱟᱦᱟᱸ ᱫᱚᱭ ᱨᱩᱣᱟᱹᱲᱚᱜ ᱠᱟᱱᱟ, ᱨᱩᱣᱟᱹᱲ ᱚᱠᱛᱮ ᱜᱮ ᱠᱷᱚᱵᱚᱨ ᱛᱟᱞᱟᱛᱮ ᱵᱟᱰᱟᱭ ᱠᱮᱫᱟ ᱵᱟᱝᱢᱟ ᱵᱚᱞᱮ ᱫᱩᱨᱜᱟ ᱢᱚᱱᱫᱤᱨ ᱥᱟᱢᱟᱝ ᱨᱮ ᱢᱤᱫᱴᱮᱱ ᱥᱟᱱᱛᱟᱲ ᱟᱹᱫᱤᱵᱟᱹᱥᱤ ᱠᱚᱲᱟ ᱠᱚ ᱯᱟᱹᱥᱤ ᱜᱚᱡ ᱟᱠᱟᱫᱮᱭᱟ᱾ ᱟᱫᱚ ᱚᱱᱟ ᱠᱷᱚᱵᱚᱨ ᱵᱟᱰᱟᱭ ᱥᱟᱶ ᱥᱟᱶᱛᱮ ᱪᱟᱞᱟᱣ ᱮᱱᱟᱭ, ᱧᱮᱞᱮ ᱠᱟᱱ ᱵᱟᱝᱢᱟ ᱟᱡ ᱨᱮᱱ ᱠᱚᱲᱟ ᱠᱟᱱ ᱜᱮᱭᱟ᱾ ᱛᱚᱵᱮ ᱠᱷᱟᱱ ᱚᱱᱟ ᱛᱟᱞᱟ ᱨᱮᱜᱮ ᱡᱩᱵᱚ ᱱᱮᱛᱟ ᱠᱷᱚᱵᱚᱨ ᱠᱚ ᱵᱟᱰᱟᱭ ᱠᱮᱫᱟ᱾ ᱠᱷᱚᱵᱚᱨ ᱵᱟᱰᱟᱭ ᱥᱟᱶ ᱥᱟᱶᱛᱮ ᱚᱸᱰᱮ ᱠᱚ ᱪᱟᱞᱟᱣ ᱮᱱᱟ ᱟᱨ ᱨᱳᱰ ᱡᱟᱢ ᱨᱮᱱᱟᱜ ᱟᱨ ᱡᱤᱰᱤ ᱠᱟᱛᱮ ᱯᱩᱞᱤᱥ ᱯᱨᱚᱥᱟᱥᱚᱱ ᱮᱠᱥᱮᱱ ᱦᱟᱛᱟᱣ ᱨᱮᱱᱟᱜ ᱠᱚ ᱢᱮᱛᱟ ᱠᱚᱣᱟ, ᱢᱮᱱᱠᱷᱟᱱ ᱩᱱᱠᱩ ᱯᱩᱞᱤᱥ ᱯᱨᱚᱥᱟᱥᱚᱱ ᱮᱠᱥᱮᱱ ᱦᱚᱸ ᱵᱟᱝ ᱠᱚ ᱦᱟᱛᱟᱣ ᱞᱮᱫᱟ᱾ ᱚᱱᱟ ᱛᱟᱭᱚᱢ ᱛᱮ ᱡᱩᱵᱚ ᱱᱮᱛᱟ ᱠᱚ ᱨᱳᱰ ᱠᱚ ᱡᱟᱢ ᱠᱮᱫᱟ᱾ ᱨᱳᱰ ᱡᱟᱢ ᱠᱟᱛᱮ ᱨᱮᱦᱚᱸ ᱱᱚᱣᱟ ᱯᱨᱚᱥᱟᱥᱚᱱ ᱮᱠᱥᱮᱱ ᱵᱟᱝ ᱠᱚ ᱦᱟᱛᱟᱣ ᱞᱟᱹᱜᱤᱫᱚᱜ ᱠᱟᱱᱟ᱾ ᱛᱚᱵᱮ ᱱᱚᱜᱼᱚ ᱱᱚᱝᱠᱟᱱ ᱟᱵᱚ ᱟᱹᱫᱤᱵᱟᱹᱥᱤ ᱥᱟᱱᱛᱟᱲ ᱪᱮᱛᱟᱱ ᱨᱮ ᱱᱟᱦᱟᱪᱟᱨ ᱯᱚᱨ ᱯᱚᱨ ᱜᱮ ᱪᱟᱞᱟᱜ ᱠᱟᱱᱟ᱾ ᱛᱚᱵᱮ ᱚᱱᱮ ᱨᱮᱱᱟᱜ ᱡᱟᱦᱟᱸ ᱨᱳᱰ ᱡᱟᱢ ᱨᱮᱱᱟᱜ ᱱᱟᱥᱮ ᱵᱷᱤᱰᱤᱭᱳ ᱵᱚᱱ ᱧᱮᱞ ᱠᱟᱫ ᱜᱮ᱾ ᱯᱩᱞᱤᱥ ᱯᱨᱚᱥᱟᱥᱚᱱ ᱦᱟᱭ ᱦᱟᱭ! ᱯᱩᱞᱤᱥ ᱯᱨᱚᱥᱟᱥᱚᱱ ᱦᱟᱭ ᱦᱟᱭ! ᱦᱛᱭᱟᱨᱮ ᱠᱚ ᱚᱵᱤᱞᱚᱢᱵ ᱜᱨᱮᱯᱷᱛᱟᱨ ᱠᱚᱨᱚ! ᱱᱚᱜᱼᱚ ᱱᱚᱝᱠᱟ ᱜᱮ ᱟᱵᱚ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱵᱮᱵᱟᱹᱲᱤᱡ ᱱᱟᱦᱟᱪᱟᱨ ᱛᱟᱞᱟᱛᱮ ᱥᱮ ᱵᱟᱡᱟᱨ ᱦᱟᱴ ᱠᱚᱨᱮ ᱪᱟᱞᱟᱣ ᱦᱤᱡᱩᱜ ᱦᱚᱨ ᱨᱮ ᱚᱠᱟ ᱞᱮᱠᱟ ᱪᱚ ᱪᱷᱟᱹᱛᱤᱠ ᱡᱟᱹᱛᱤ ᱥᱟᱶᱛᱮ ᱱᱟᱥᱮᱱᱟᱜ ᱛᱟᱹᱠᱤᱡ ᱞᱮᱱᱠᱷᱟᱱ ᱜᱮ ᱚᱱᱮ ᱚᱱᱠᱟ ᱟᱭᱢᱟ ᱡᱟᱣᱨᱟ ᱠᱟᱛᱮ ᱥᱟᱱᱛᱟᱲ ᱠᱚ ᱫᱟᱞ ᱜᱚᱡ ᱮᱫ ᱠᱚᱣᱟ, ᱥᱮ ᱚᱠᱚᱭ ᱫᱚ ᱪᱟᱨᱟ ᱵᱮᱱᱟᱣ ᱠᱟᱛᱮ ᱠᱚ ᱫᱟᱞ ᱜᱚᱡ ᱮᱫ ᱠᱚᱣᱟ, ᱚᱠᱚᱭ ᱫᱚ ᱱᱟᱦᱟᱪᱟᱨ ᱠᱟᱛᱮ, ᱛᱤᱨᱞᱟᱹ ᱱᱟᱦᱟᱪᱟᱨ ᱠᱟᱛᱮ ᱠᱚ ᱜᱚᱡ ᱮᱫ ᱠᱚᱣᱟ᱾ ᱱᱚᱜᱼᱚ ᱱᱚᱣᱟ ᱨᱮᱱᱟᱜ ᱟᱹᱰᱤ ᱢᱤᱫ ᱡᱩᱴ ᱛᱟᱦᱮᱱ ᱞᱟᱹᱠᱛᱤ ᱠᱟᱱ ᱛᱟᱵᱚᱱᱟ᱾ ᱟᱨ ᱵᱟᱝᱠᱷᱟᱱ ᱫᱚ ᱱᱚᱝᱠᱟ ᱜᱮ ᱛᱟᱭᱚᱢ ᱫᱟᱨᱟᱢ ᱛᱮ ᱟᱨᱦᱚᱸ ᱱᱚᱝᱠᱟ ᱟᱵᱚ ᱪᱮᱛᱟᱱ ᱨᱮ ᱟᱹᱰᱤ ᱜᱟᱱ ᱱᱟᱦᱟᱪᱟᱨ ᱪᱟᱞᱟᱜᱼᱟ, ᱮᱱ ᱨᱮᱦᱚᱸ ᱟᱵᱚ ᱪᱮᱫ ᱦᱚᱸ ᱵᱟᱝᱵᱚᱱ ᱪᱮᱠᱟ ᱫᱟᱲᱮᱭᱟᱜᱼᱟ᱾ ᱚᱱᱟ ᱠᱷᱟᱹᱛᱤᱨ ᱛᱮ ᱟᱵᱚ ᱥᱟᱱᱛᱟᱲ ᱟᱹᱫᱤᱵᱟᱹᱥᱤ ᱪᱮᱛᱟᱱ ᱟᱹᱰᱤ ᱢᱤᱫ ᱡᱩᱴ ᱛᱟᱦᱮᱱ ᱫᱚᱨᱠᱟᱨ ᱠᱟᱱᱟ᱾ ᱞᱟᱛᱟᱨ ᱨᱮ ᱠᱚᱢᱮᱱᱴ ᱵᱚᱠᱥ ᱨᱮ ᱟᱯᱮᱭᱟᱜ ᱚᱯᱤᱱᱤᱭᱚᱱ ᱮᱢ ᱛᱟᱵᱚᱱ ᱯᱮ᱾ ᱱᱚᱝᱠᱟᱱᱟᱜ ᱟᱨᱦᱚᱸ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱵᱮᱞ ᱟᱭᱠᱚᱱ ᱛᱚ ᱛᱟᱞᱟ ᱵᱮᱱ ᱛᱟᱵᱚᱱ ᱪᱟᱞᱟᱣ ᱥᱮ ᱡᱟᱦᱟᱸ ᱛᱤᱨᱮᱜᱮ ᱱᱟᱣᱟ ᱵᱷᱤᱰᱤᱭᱳ ᱟᱯᱞᱳᱰ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ, ᱡᱚᱭ ᱡᱚᱦᱟᱨ᱾